ᱢᱤᱥ ᱵᱚᱰᱟᱢᱟᱨᱟ ᱠᱩᱭᱤᱱ ᱢᱮᱱᱛᱮ ᱠᱚ ᱵᱟᱪᱷᱟᱣ ᱞᱮᱫᱮᱭᱟ ᱟᱨ ᱟᱡᱟᱜ ᱩᱯᱨᱩᱢ ᱵᱚ ᱠᱩᱞᱤ ᱧᱚᱜᱮᱭᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱞᱚᱠᱷᱢᱤ ᱠᱤᱥᱠᱩ᱾ ᱨᱟᱹᱥᱠᱟᱹ ᱨᱮᱭᱟᱜ ᱠᱟᱛᱷᱟ, ᱡᱟᱦᱟᱸ ᱡᱮ ᱮᱱᱮᱡ ᱟᱹᱭᱩᱨ ᱨᱮ ᱢᱤᱫᱴᱮᱡ ᱫᱚᱥᱟᱨ ᱥᱤᱨᱯᱟᱹ ᱞᱮᱠᱟᱛᱮ ᱦᱟᱢᱮᱴ ᱟᱠᱟᱫᱼᱟᱭ ᱟᱨ ᱟᱡᱟᱜ ᱩᱯᱨᱩᱢ ᱵᱚ ᱠᱩᱞᱤ ᱧᱚᱜᱮᱭᱟ᱾ ᱵᱤᱴᱤ, ᱡᱚᱦᱟᱨ ᱜᱮ᱾ ᱱᱮᱥᱟᱜ ᱱᱤᱭᱟᱹ ᱠᱚ ᱛᱟᱺᱜᱤ ᱛᱟᱲᱟᱜ ᱨᱮᱵᱚ ᱛᱟᱦᱮᱸ ᱠᱟᱱᱟ᱾ ᱱᱤᱭᱟᱹ ᱛᱟᱺᱜᱤ ᱛᱟᱲᱟᱜ ᱨᱮ ᱡᱚᱛᱚ ᱵᱚ ᱛᱟᱦᱮᱸ ᱟᱠᱟᱱ ᱜᱮᱭᱟ, ᱢᱮᱱᱟᱜ ᱟᱠᱟᱫ ᱵᱚᱱᱟ᱾ ᱱᱚᱣᱟ ᱟᱹᱰᱤ ᱨᱟᱹᱥᱠᱟᱹ ᱛᱮᱜᱮ ᱧᱟᱢ ᱠᱮᱜᱼᱟ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮᱭᱟᱹᱧ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱱᱤᱛᱚᱜ ᱟᱵᱚ ᱵᱷᱚᱸᱡᱽ ᱫᱮᱣᱲᱟ ᱢᱟᱨᱥᱟᱞ ᱠᱞᱚᱵᱽ ᱯᱟᱥᱴᱟ ᱥᱮᱱ ᱠᱷᱚᱱᱟᱜ ᱡᱟᱦᱟᱸ ᱪᱮ ᱛᱮᱦᱮᱧ ᱢᱟᱜ ᱢᱚᱬᱮ ᱢᱟᱨᱟᱝ ᱫᱚᱥᱚᱱ ᱛᱟᱦᱮᱸ ᱠᱟᱱᱟ ᱟᱨ ᱚᱱᱟ ᱧᱤᱫᱟᱹ ᱞᱟᱜᱽᱲᱮ ᱮᱱᱮᱡ ᱠᱚ ᱫᱚᱦᱚ ᱞᱮᱫᱼᱟ᱾ ᱚᱸᱰᱮ ᱜᱮ ᱱᱩᱭ ᱡᱟᱦᱟᱸ ᱪᱮ ᱟᱠᱚ ᱱᱟᱦᱟᱜ ᱜᱚᱰᱟᱢᱟᱨᱟ ᱠᱚᱢᱤᱴᱤ ᱠᱚᱲᱟ ᱯᱟᱥᱴᱟ ᱥᱮᱱ ᱠᱷᱚᱱᱟᱜ ᱢᱤᱥ ᱵᱚᱰᱟᱢᱟᱨᱟ ᱠᱩᱭᱤᱱ ᱢᱮᱱᱛᱮ ᱠᱚ ᱵᱟᱪᱷᱟᱣ ᱞᱮᱫᱮᱭᱟ ᱟᱨ ᱟᱡᱟᱜ ᱩᱯᱨᱩᱢ ᱵᱚ ᱠᱩᱞᱤ ᱧᱚᱜᱮᱭᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱞᱚᱠᱷᱢᱤ ᱠᱤᱥᱠᱩ᱾ ᱟᱪᱪᱷᱟ, ᱟᱹᱛᱩ ᱫᱚ? ᱪᱟᱹᱴᱟᱹᱱᱤ ᱥᱟᱹᱭ᱾ ᱟᱪᱪᱷᱟ, ᱛᱮᱦᱮᱧ ᱱᱚᱰᱮ ᱱᱟᱦᱟᱜ ᱞᱟᱜᱽᱲᱮ ᱮᱱᱮᱡ ᱨᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱫᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱱᱚᱣᱟ ᱢᱟᱲᱟᱝ ᱨᱮ ᱚᱠᱟ ᱠᱚᱨᱮ ᱚᱱᱠᱟ ᱥᱤᱨᱯᱟᱹ ᱵᱤᱱ ᱧᱟᱢ ᱵᱟᱲᱟ ᱞᱮᱫᱼᱟ ᱪᱮ ᱱᱚᱰᱮ ᱜᱮ ᱱᱟᱦᱟᱜ ᱯᱳᱭᱞᱳ ᱵᱤᱱ ᱧᱟᱢ ᱟᱠᱟᱫᱟ? ᱵᱟᱝᱟ, ᱧᱟᱢ ᱵᱟᱲᱟ ᱟᱠᱟᱫ ᱜᱮᱭᱟᱞᱤᱧ᱾ ᱟᱹᱰᱤ ᱱᱟᱯᱟᱭ ᱜᱮ᱾ ᱟᱨ ᱱᱚᱜᱼᱚᱭ ᱡᱮ ᱟᱹᱰᱤᱜᱟᱱ ᱱᱚᱝᱠᱟ ᱟᱵᱚᱣᱟᱜ ᱡᱟᱦᱟᱸ ᱛᱤᱱᱟᱹᱜ ᱜᱮ ᱨᱟᱹᱥᱠᱟᱹ ᱦᱩᱭᱩᱜ ᱠᱟᱱᱟ, ᱛᱩᱢᱫᱟᱜ ᱴᱟᱢᱟᱠ ᱠᱚᱨᱮ ᱚᱠᱟ ᱠᱚᱨᱮ ᱪᱚ ᱦᱩᱭᱩᱜ ᱠᱟᱱᱟ, ᱚᱠᱟ ᱠᱚᱨᱮ ᱪᱚ ᱢᱤᱫᱴᱮᱡ ᱢᱟᱱᱮ ᱤᱞᱮᱠᱴᱨᱚᱱᱤᱠ ᱡᱟᱦᱟᱸ ᱪᱮ ᱥᱟᱣᱩᱱᱰ ᱵᱚᱠᱥ ᱠᱚᱛᱮ ᱦᱩᱭᱩᱜ ᱠᱟᱱᱟ, ᱚᱠᱟ ᱵᱤᱱ ᱠᱩᱥᱤᱭᱟᱜᱼᱟ ᱟᱹᱵᱤᱱ ᱫᱚ? ᱚᱱᱟ ᱪᱟᱹᱞᱩ ᱦᱮᱡ ᱟᱠᱟᱱᱟ ᱛᱩᱢᱫᱟᱜ ᱴᱟᱢᱟᱠ ᱛᱮᱜᱮ, ᱡᱟᱦᱟᱸ ᱞᱮᱠᱟ ᱚᱱᱟ ᱨᱮᱭᱟᱜ ᱨᱩ ᱥᱟᱰᱮ ᱠᱟᱛᱮ ᱛᱟᱲᱮᱢ ᱮᱱᱮᱡᱼᱟ, ᱚᱱᱠᱟ ᱫᱚ ᱰᱤᱡᱮ ᱥᱟᱣᱩᱱᱰ ᱨᱮᱫᱚ ᱛᱟᱲ ᱠᱟᱛᱮ ᱫᱚ ᱵᱟᱢ ᱮᱱᱮᱡ ᱫᱟᱲᱮᱭᱟᱜᱼᱟ᱾ ᱟᱪᱪᱷᱟ, ᱟᱹᱰᱤ ᱱᱟᱯᱟᱭ ᱠᱟᱛᱷᱟ ᱜᱮ᱾ ᱟᱨ ᱱᱚᱜᱼᱚᱭ ᱡᱮ ᱱᱤᱛᱚᱜ ᱧᱮᱞᱚᱜ ᱠᱟᱱᱟ ᱜᱩᱨᱩ ᱜᱚᱢᱠᱮ ᱛᱟᱹᱠᱤᱱ ᱚᱞ ᱪᱤᱠᱤ ᱠᱤᱱ ᱚᱰᱚᱠ ᱞᱮᱜᱼᱟ, ᱢᱟᱱᱮ 100 ᱥᱮᱨᱢᱟ ᱦᱩᱭᱱᱟ, ᱟᱨ ᱟᱹᱵᱤᱱ ᱚᱞ ᱪᱤᱠᱤ ᱵᱤᱱ ᱠᱩᱥᱤᱭᱟᱜᱼᱟ ᱪᱮ ᱵᱟᱝ? ᱚᱞ ᱪᱤᱠᱤ ᱠᱩᱥᱤᱭᱟᱜ ᱜᱮᱭᱟᱞᱤᱧ᱾ ᱟᱨ ᱚᱞ ᱪᱤᱠᱤ ᱵᱤᱱ ᱵᱟᱲᱟᱭᱟ ᱪᱮ ᱵᱟᱝ? ᱦᱚᱸ, ᱱᱟᱥᱮ ᱱᱟᱥᱮ ᱞᱤᱧ ᱵᱟᱲᱟᱭᱟ᱾ ᱟᱨ ᱯᱩᱨᱟᱹ ᱫᱚ ᱵᱟᱹᱵᱤᱱ ᱵᱟᱲᱟᱭᱟ? ᱦᱳᱭ᱾ ᱟᱪᱪᱷᱟ, ᱛᱚᱵᱮ ᱟᱞᱮ ᱚᱞ ᱪᱤᱠᱤ ᱯᱚᱛᱚᱵ ᱢᱤᱫᱴᱮᱡ ᱞᱮ ᱮᱢᱟ ᱵᱤᱱᱟ, ᱚᱞᱚᱜᱼᱟ ᱛᱚᱵᱤᱱ? ᱱᱤᱦᱟᱹᱛᱤ᱾ ᱟᱪᱪᱷᱟ, ᱛᱚᱵᱮ ᱱᱤᱛᱚᱜ ᱟᱹᱰᱤ ᱥᱟᱨᱦᱟᱣ ᱜᱮ ᱱᱩᱠᱤᱱ ᱦᱚᱸ, ᱢᱟᱹᱭ ᱛᱟᱹᱠᱤᱱ ᱦᱚᱸ, ᱟᱨ ᱚᱞᱪᱤᱠᱤ ᱠᱤᱱ ᱥᱟᱯᱳᱨᱴ ᱜᱮᱭᱟ ᱟᱨ ᱚᱞᱪᱤᱠᱤ ᱠᱤᱱ ᱠᱩᱥᱤᱭᱟᱜᱼᱟ᱾ ᱛᱚᱵᱮ ᱚᱞᱪᱤᱠᱤ ᱱᱟᱥᱮ ᱱᱟᱥᱮ ᱠᱤᱱ ᱪᱮᱫ ᱟᱠᱟᱫᱼᱟ᱾ ᱛᱚᱵᱮ ᱟᱵᱚ ᱢᱤᱫᱴᱮᱡ ᱚᱞᱪᱤᱠᱤ ᱯᱚᱛᱚᱵ ᱵᱚ ᱮᱢᱟ ᱠᱤᱱᱟ ᱟᱨ ᱱᱚᱝᱠᱟ ᱠᱟᱛᱮ ᱥᱟᱵ ᱵᱤᱱ᱾ ᱟᱢ ᱦᱚᱸ ᱥᱟᱵ ᱢᱮ᱾ ᱟᱨ ᱱᱤᱛᱚᱜ ᱱᱟᱦᱟᱜ ᱡᱟᱦᱟᱸ ᱱᱚᱰᱮ ᱱᱟᱦᱟᱜ ᱵᱚᱱ ᱧᱮᱞᱮᱫ ᱠᱤᱱᱟ, ᱱᱚᱣᱟ ᱫᱚ ᱱᱟᱦᱟᱜ ᱚᱞᱪᱤᱠᱤ ᱟᱡ ᱮ ᱥᱟᱯᱳᱨᱴᱟ, ᱚᱱᱟ ᱠᱷᱟᱹᱛᱤᱨ ᱢᱤᱫᱴᱮᱡ ᱯᱚᱛᱚᱵ ᱵᱚ ᱮᱢᱟᱭ ᱠᱟᱱᱟ᱾ ᱛᱚᱵᱮ ᱱᱚᱰᱮ ᱢᱟ ᱟᱹᱵᱤᱱ ᱢᱚᱬᱮᱭᱟᱜ ᱥᱤᱨᱯᱷᱟᱹ ᱞᱮᱠᱟ ᱛᱮᱵᱤᱱ ᱧᱟᱢ ᱟᱠᱟᱫᱼᱟ, ᱟᱹᱵᱤᱱ ᱦᱚᱸ ᱢᱤᱫ ᱵᱟᱨ ᱯᱚᱫ ᱵᱤᱱ ᱠᱷᱟᱴᱚ ᱢᱟᱪᱷᱟ ᱛᱮᱵᱤᱱ ᱨᱚᱲ ᱧᱚᱜᱟ᱾ ᱢᱟ ᱛᱚᱵᱮ ᱵᱤᱴᱤ, ᱟᱹᱰᱤ ᱟᱹᱰᱤ ᱟᱭᱢᱟ ᱟᱭᱢᱟ ᱡᱚᱦᱟᱨ ᱟᱨ ᱥᱟᱨᱦᱟᱣ᱾ ᱱᱚᱰᱮ ᱱᱟᱦᱟᱜ ᱛᱮᱦᱮᱧ ᱡᱟᱦᱟᱸ ᱪᱮ ᱢᱤᱫ ᱧᱤᱫᱟᱹ ᱞᱟᱜᱽᱲᱮ ᱮᱱᱮᱡ ᱛᱟᱦᱮᱸ ᱠᱟᱱᱟ, ᱟᱨ ᱱᱚᱣᱟ ᱞᱟᱜᱽᱲᱮ ᱮᱱᱮᱡ ᱨᱮᱜᱮ ᱱᱟᱦᱟᱜ ᱛᱮᱦᱮᱧ ᱱᱩᱭ ᱵᱤᱴᱤ ᱜᱤᱫᱽᱨᱟᱹ ᱱᱟᱦᱟᱜ ᱟᱹᱰᱤ ᱨᱟᱹᱥᱠᱟᱹ ᱨᱮᱭᱟᱜ ᱠᱟᱛᱷᱟ, ᱡᱟᱦᱟᱸ ᱪᱮ ᱮᱱᱮᱡ ᱟᱹᱭᱩᱨ ᱨᱮ ᱢᱤᱫᱴᱮᱡ ᱫᱚᱥᱟᱨ ᱥᱤᱨᱯᱟᱹ ᱞᱮᱠᱟᱛᱮ ᱦᱟᱢᱮᱴ ᱟᱠᱟᱫᱼᱟᱭ᱾ ᱟᱨ ᱟᱡᱟᱜ ᱩᱯᱨᱩᱢ ᱵᱚ ᱠᱩᱞᱤ ᱧᱚᱜᱮᱭᱟ᱾ ᱵᱤᱴᱤ, ᱡᱚᱦᱟᱨ ᱜᱮ᱾ ᱡᱚᱦᱟᱨ ᱜᱮ, ᱚᱱᱠᱟ ᱢᱮ᱾ ᱡᱚᱦᱟᱨ ᱜᱮ᱾ ᱟᱢᱟᱜ ᱧᱩᱛᱩᱢ ᱫᱚ? ᱚᱱᱩᱥᱠᱟᱨ ᱴᱩᱰᱩ᱾ ᱟᱪᱪᱷᱟ, ᱟᱹᱛᱩ ᱫᱚ ᱚᱠᱟᱨᱮ? ᱢᱚᱫᱷᱩᱯᱩᱨ᱾ ᱟᱪᱪᱷᱟ, ᱟᱨ ᱚᱞᱚᱜ ᱠᱟᱱᱟᱢ ᱪᱮ ᱵᱟᱝ? ᱚᱞᱚᱜ ᱠᱟᱱ ᱜᱤᱭᱟᱹᱧ᱾ ᱛᱤᱱᱟᱹᱜ ᱠᱞᱟᱥ ᱨᱮ? 1᱾ ᱦᱮᱸ? 1 ᱠᱞᱟᱥ᱾ 1 ᱨᱮ᱾ ᱟᱨ ᱥᱟᱱᱛᱟᱲ ᱛᱮ ᱚᱞᱚᱜ ᱮᱢ ᱵᱟᱲᱟᱭᱟ ᱪᱮ ᱵᱟᱝᱟ? ᱵᱟᱰᱟᱭ ᱜᱮ᱾ ᱵᱟᱲᱟᱭᱟᱢ? ᱦᱳᱭ᱾ ᱰᱟᱠ ᱧᱚᱜ ᱢᱮᱥᱮ᱾ ᱢᱟ᱾ ᱚ, ᱚᱛ, ᱚ, ᱚᱝ, ᱚᱞ, ᱟ, ᱟᱪ, ᱟᱪ, ᱟᱢ, ঔ᱾ ᱟᱪᱪᱷᱟ, ᱟᱹᱰᱤ ᱱᱟᱯᱟᱭ ᱜᱮ, ᱡᱟᱦᱳ ᱵᱤᱴᱤ ᱜᱤᱫᱽᱨᱟᱹ ᱪᱮᱫ ᱫᱚ ᱪᱮᱫ ᱟᱠᱟᱫᱼᱟ, ᱱᱟᱥᱮ ᱱᱟᱥᱮ ᱪᱮᱫ ᱟᱠᱟᱫᱼᱟ᱾ ᱛᱚᱵᱮ ᱛᱮᱦᱮᱧ ᱟᱵᱚ ᱨᱟᱦᱟ ᱨᱟᱦᱟᱞᱟ ᱪᱮᱱᱮᱞ ᱯᱟᱥᱴᱟ ᱥᱮᱱ ᱠᱷᱚᱱᱟᱜ ᱢᱤᱫᱴᱮᱡ ᱚᱞᱪᱤᱠᱤ ᱯᱚᱛᱚᱵ ᱵᱚ ᱮᱢᱟᱭᱟ᱾ ᱟᱨ ᱚᱱᱟ ᱚᱞᱪᱤᱠᱤ ᱯᱚᱛᱚᱵ ᱫᱚ ᱡᱟᱦᱟᱸ ᱪᱮ ᱱᱟᱦᱟᱜ ᱵᱷᱚᱸᱡᱽ ᱫᱮᱣᱲᱟ ᱢᱟᱨᱥᱟᱞ ᱠᱞᱚᱵᱽ ᱯᱟᱥᱴᱟ ᱥᱮᱱ ᱠᱷᱚᱱᱟᱜ ᱚᱱᱟ ᱱᱩᱭ ᱠᱚᱢᱤᱴᱤ ᱠᱚᱲᱟ ᱡᱟᱦᱟᱸ ᱢᱮᱱᱟᱭᱟ, ᱜᱳᱯᱤᱱᱟᱛᱷ ᱢᱩᱨᱢᱩ ᱜᱚᱢᱠᱮ ᱛᱟᱹᱠᱤᱱ, ᱟᱨ ᱩᱱᱠᱤᱱᱟᱜ ᱛᱤ ᱛᱮ ᱱᱟᱦᱟᱜ ᱱᱚᱣᱟ ᱚᱞᱪᱤᱠᱤ ᱯᱚᱛᱚᱵ᱾ ᱵᱤᱴᱤ, ᱥᱟᱵ ᱢᱮ᱾ ᱱᱚᱝᱠᱟ ᱛᱮ, ᱱᱚᱝᱠᱟ ᱛᱮ, ᱵᱮᱥ ᱫᱷᱟᱨᱟ᱾ ᱛᱮᱦᱮᱧ ᱱᱟᱦᱟᱜ ᱱᱚᱰᱮ ᱡᱟᱦᱟᱸ ᱧᱤᱫᱟᱹ ᱞᱟᱜᱽᱲᱮ ᱮᱱᱮᱡ ᱛᱟᱦᱮᱸ ᱠᱟᱱᱟ, ᱚᱱᱟ ᱞᱟᱜᱽᱲᱮ ᱮᱱᱮᱡ ᱨᱮ ᱱᱟᱦᱟᱜ ᱟᱹᱠᱤᱱᱟᱜ ᱯᱨᱟᱭᱤᱡᱽ ᱫᱚ ᱛᱟᱦᱮᱸ ᱠᱟᱱᱟ, ᱟᱪᱪᱷᱟ, 8 ᱥᱤᱨᱤᱭᱟᱞ ᱨᱮᱭᱟᱜ ᱯᱨᱟᱭᱤᱡᱽ ᱛᱟᱦᱮᱸ ᱠᱟᱱᱟ᱾ ᱟᱹᱰᱤ ᱱᱟᱯᱟᱭ ᱜᱮ, ᱡᱟᱦᱳ ᱥᱴᱤᱞ ᱦᱚᱱᱰᱟ ᱠᱤᱱ ᱧᱟᱢ ᱟᱠᱟᱫᱼᱟ᱾ ᱟᱨ ᱟᱹᱠᱤᱱᱟᱜ ᱩᱯᱨᱩᱢ ᱵᱚ ᱠᱩᱞᱤ ᱧᱚᱜ ᱠᱤᱱᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱫᱚ? ᱢᱩᱱᱤ ᱦᱮᱢᱵᱨᱚᱢ᱾ ᱟᱨ ᱚᱠᱟ ᱠᱷᱚᱱᱟᱜ ᱵᱤᱱ ᱦᱮᱡ ᱟᱠᱟᱱᱟ? ᱵᱚᱰᱡᱷᱚᱨᱚᱱ ᱠᱷᱚᱱᱟᱜ᱾ ᱟᱪᱪᱷᱟ, ᱛᱮᱦᱮᱧ ᱱᱚᱰᱮ ᱞᱟᱜᱽᱲᱮ ᱮᱱᱮᱡ ᱨᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱫᱼᱟ? ᱟᱹᱰᱤ ᱨᱟᱹᱥᱠᱟᱹ ᱜᱮ᱾ ᱟᱪᱪᱷᱟ, ᱱᱚᱝᱠᱟ ᱜᱮ ᱟᱨᱦᱚᱸ ᱟᱹᱰᱤ ᱜᱟᱱ ᱡᱟᱭᱜᱟ ᱨᱮ ᱞᱟᱜᱽᱲᱮ ᱮᱱᱮᱡ ᱦᱩᱭᱩᱜ ᱠᱟᱱᱟ, ᱚᱠᱟ ᱠᱚᱨᱮ ᱵᱤᱱ ᱮᱴᱮᱱᱰ ᱟᱠᱟᱫᱼᱟ ᱚᱱᱠᱟ? ᱚᱱᱠᱟ ᱫᱚ ᱵᱟᱹᱞᱤᱧ ᱪᱟᱞᱟᱣ ᱵᱟᱲᱟ ᱟᱠᱟᱱᱟ᱾ ᱟᱪᱪᱷᱟ, ᱯᱨᱟᱭᱤᱡᱽ ᱠᱚᱦᱚᱸ ᱵᱟᱹᱵᱤᱱ ᱧᱟᱢ ᱵᱟᱲᱟ ᱟᱠᱟᱫᱟ? ᱵᱟᱝᱟ᱾ ᱱᱚᱰᱮ ᱜᱮ ᱱᱟᱜ ᱯᱳᱭᱞᱳ? ᱦᱚᱸ᱾ ᱟᱹᱰᱤ ᱥᱟᱨᱦᱟᱣ ᱜᱮ᱾ ᱟᱨ ᱱᱚᱜᱼᱚᱭ ᱡᱮ ᱢᱤᱫᱴᱮᱡ ᱚᱞ ᱪᱤᱠᱤ ᱛᱟᱵᱚ ᱟᱵᱚ ᱥᱟᱱᱛᱟᱲ ᱥᱚᱢᱟᱡᱽ ᱨᱮ ᱢᱤᱫᱴᱮᱡ ᱜᱩᱨᱩ ᱜᱚᱢᱠᱮ ᱱᱟᱦᱟᱜ ᱡᱟᱦᱟᱸ ᱞᱮᱠᱟ ᱨᱚᱦᱚᱭ ᱦᱚᱴᱚ ᱟᱠᱟᱫ ᱵᱚᱱᱟ, ᱚᱞ ᱪᱤᱠᱤ ᱚᱞᱚᱜ ᱵᱤᱱ ᱵᱟᱲᱟᱭᱟ ᱪᱮ? ᱵᱟᱝᱟ᱾ ᱵᱟᱹᱵᱤᱱ ᱵᱟᱲᱟᱭᱟ? ᱟᱞᱮ ᱚᱞ ᱪᱤᱠᱤ ᱯᱚᱛᱚᱵ ᱞᱮ ᱮᱢᱟ ᱵᱤᱱ ᱠᱷᱟᱱ ᱵᱤᱱ ᱚᱞᱚᱜᱼᱟ ᱪᱮ ᱵᱟᱝ? ᱦᱳᱭ᱾ ᱟᱨ ᱩᱲᱤᱭᱟ ᱢᱤᱰᱤᱭᱟᱢ ᱛᱮ ᱚᱠᱟ ᱠᱞᱟᱥ ᱮᱢ ᱚᱞᱚᱜ ᱠᱟᱱᱟ? ᱦᱮᱸ, ᱚᱞ ᱠᱚᱫᱚ ᱞᱤᱧ ᱪᱟᱵᱟ ᱟᱠᱟᱫᱼᱟ ᱟᱹᱞᱤᱧ ᱫᱚ᱾ ᱚᱞ ᱠᱚᱫᱚ ᱞᱤᱧ ᱪᱟᱵᱟ ᱟᱠᱟᱫᱼᱟ᱾ ᱟᱪᱪᱷᱟ᱾ ᱱᱟᱜ ᱱᱚᱰᱮ ᱡᱟᱦᱟᱸ ᱪᱮ ᱢᱤᱫ ᱧᱤᱫᱟᱹ ᱞᱟᱜᱽᱬᱮ ᱮᱱᱮᱡ ᱠᱚᱢᱯᱤᱴᱤᱥᱚᱱ ᱛᱟᱦᱮᱸ ᱠᱟᱱᱟ, ᱟᱨ ᱚᱱᱟ ᱨᱮ ᱱᱟᱦᱟᱜ ᱟᱹᱠᱤᱱᱟᱜ ᱯᱟᱞᱮ 9 ᱥᱤᱨᱤᱭᱟᱞ ᱨᱮᱭᱟᱜ ᱯᱨᱟᱭᱤᱡᱽ ᱛᱟᱦᱮᱸ ᱠᱟᱱᱟ ᱢᱤᱫᱴᱮᱡ ᱥᱴᱤᱞ ᱦᱚᱱᱰᱟ᱾ ᱚᱱᱟ ᱨᱮᱠᱤᱱ ᱦᱚᱠᱫᱟᱨ ᱟᱠᱟᱱᱟ, ᱟᱨ ᱟᱹᱠᱤᱱᱟᱜ ᱩᱯᱨᱩᱢ ᱵᱚ ᱡᱚᱲᱟᱣ ᱧᱚᱜᱟ᱾ ᱟᱨ ᱫᱤᱫᱤ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱫᱚ? ᱫᱩᱞᱟᱨ ᱦᱟᱸᱥᱫᱟ᱾ ᱟᱪᱪᱷᱟ, ᱟᱹᱛᱩ ᱫᱚ? ᱴᱩᱴᱠᱩ᱾ ᱟᱪᱪᱷᱟ, ᱛᱮᱦᱮᱧ ᱱᱚᱜᱼᱚᱭ ᱡᱮ ᱟᱵᱚ ᱥᱟᱱᱛᱟᱲ ᱥᱚᱢᱟᱡᱽ ᱨᱮᱭᱟᱜ ᱢᱤᱫᱴᱮᱱ ᱞᱟᱜᱽᱬᱮ ᱮᱱᱮᱡ ᱦᱩᱭᱱᱟ, ᱛᱤᱱᱟᱹᱜ ᱵᱤᱱ ᱠᱩᱥᱤᱭᱟᱜᱼᱟ ᱪᱮ ᱵᱟᱝ? ᱠᱩᱥᱤᱭᱟᱜ ᱜᱮᱭᱟᱞᱤᱧ᱾ ᱟᱪᱪᱷᱟ, ᱟᱨ ᱱᱚᱜᱼᱚᱭ ᱱᱟᱦᱟᱜ ᱰᱤᱡᱮ ᱠᱚᱛᱮ ᱵᱚ ᱮᱱᱮᱡ ᱠᱟᱱᱟ, ᱟᱨ ᱵᱟᱠᱷᱟᱱ ᱛᱩᱢᱫᱟᱜ ᱴᱟᱢᱟᱠ ᱠᱚᱛᱮ, ᱚᱠᱟ ᱵᱤᱱ ᱠᱩᱥᱤᱭᱟᱜᱼᱟ? ᱛᱩᱢᱫᱟᱜ ᱴᱟᱢᱟᱠ ᱛᱮ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚᱭ ᱜᱩᱨᱩ ᱜᱚᱢᱠᱮ ᱛᱤᱠᱤᱱ ᱦᱟᱸᱜ ᱡᱟᱦᱟᱸ ᱪᱮ ᱚᱞᱪᱤᱠᱤ ᱱᱟᱦᱟᱜ ᱠᱤᱱ ᱚᱰᱚᱠ ᱦᱚᱴᱚ ᱟᱠᱟᱫ ᱵᱚᱱᱟ, ᱚᱞᱪᱤᱠᱤ ᱵᱤᱱ ᱠᱩᱥᱤᱭᱟᱜᱼᱟ ᱪᱮ ᱵᱟᱝ? ᱠᱩᱥᱤᱭᱟᱜ ᱜᱮᱭᱟᱞᱤᱧ᱾ ᱟᱨ ᱚᱞᱪᱤᱠᱤ ᱛᱮ ᱚᱞᱚᱜ ᱵᱤᱱ ᱪᱮᱫ ᱟᱠᱟᱫ ᱪᱮ ᱵᱟᱝ? ᱠᱟᱹᱡ ᱠᱟᱹᱡ᱾ ᱠᱟᱹᱡ ᱠᱟᱹᱡ᱾ ᱛᱚᱵᱮ ᱛᱮᱦᱮᱧ ᱟᱞᱮ ᱯᱚᱛᱚᱵ ᱞᱮ ᱮᱢᱟ ᱵᱤᱱᱟ ᱱᱚᱣᱟ ᱨᱟᱦᱟ ᱨᱟᱦᱟᱞᱟ ᱪᱮᱱᱮᱞ᱾ ᱚᱞᱪᱤᱠᱤ? ᱦᱳᱭ᱾ ᱦᱳᱭ᱾ ᱟᱹᱰᱤ ᱥᱟᱨᱦᱟᱣ ᱜᱮ᱾ ᱟᱨ ᱱᱩᱠᱤᱱ ᱫᱤᱫᱤ ᱛᱤᱠᱤᱱ ᱦᱚᱸ ᱛᱮᱦᱮᱧ ᱟᱵᱚ ᱢᱟᱱᱮ ᱥᱟᱱᱛᱟᱲ ᱥᱚᱢᱟᱡᱽ ᱨᱮ ᱡᱟᱦᱟᱸ ᱪᱮ ᱜᱩᱨᱩ ᱜᱚᱢᱠᱮ ᱛᱤᱠᱤᱱ ᱚᱞᱪᱤᱠᱤ ᱯᱚᱛᱚᱵ, ᱚᱞᱪᱤᱠᱤ ᱠᱤᱱ ᱚᱰᱚᱠ ᱦᱚᱴᱚ ᱟᱠᱟᱫ ᱵᱚᱱᱟ, ᱛᱚ ᱚᱱᱟᱨᱮ ᱟᱹᱠᱤᱱ ᱥᱟᱯᱳᱨᱴ ᱢᱮᱱᱟᱜ ᱠᱤᱱᱟ᱾ ᱛᱚ ᱟᱵᱚ ᱛᱮᱦᱮᱧ ᱨᱟᱦᱟ ᱨᱟᱦᱟᱞᱟ ᱪᱮᱱᱮᱞ ᱯᱟᱥᱴᱟ ᱥᱮᱱ ᱠᱷᱚᱱᱟᱜ ᱢᱤᱫᱴᱮᱱ ᱯᱚᱛᱚᱵ ᱵᱚ ᱮᱢᱟ ᱠᱤᱱᱟ᱾ ᱢᱟ ᱫᱤᱫᱤ ᱥᱟᱵ ᱢᱮ᱾ ᱚᱠᱟ ᱥᱮᱨᱢᱟ ᱵᱤᱱ ᱦᱮᱡ ᱞᱮᱱᱟ? 5 ᱵᱚᱪᱷᱚᱨ ᱞᱟᱦᱟ ᱨᱮᱵᱤᱱ ᱦᱮᱡᱼᱟ᱾ ᱟᱨ ᱱᱚᱰᱮ ᱱᱟᱜ ᱱᱩᱭ ᱢᱟᱹᱭ ᱜᱤᱫᱽᱨᱟᱹ ᱱᱟᱜ ᱡᱟᱦᱟᱸ ᱪᱮ 5 ᱥᱤᱨᱤᱭᱟᱞ ᱨᱮᱭᱟᱜ ᱢᱤᱫᱴᱮᱱ ᱯᱨᱟᱭᱤᱡᱽ ᱛᱟᱦᱮᱸ ᱠᱟᱱᱟ, ᱞᱚᱴᱟ ᱱᱟᱜ, ᱠᱟᱸᱥᱟ ᱞᱚᱴᱟ, ᱚᱱᱟ ᱯᱨᱟᱭᱤᱡᱽ ᱨᱮᱠᱤᱱ ᱦᱚᱠᱫᱟᱨ ᱟᱠᱟᱱᱟ᱾ ᱛᱚ ᱟᱹᱠᱤᱱ ᱥᱟᱞᱟᱜ ᱩᱯᱨᱩᱢ ᱵᱚ ᱡᱚᱲᱟᱣ ᱧᱚᱜᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱟᱹᱵᱤᱱ ᱫᱚᱵᱤᱱ ᱦᱮᱡ ᱟᱠᱟᱱᱟ? ᱢᱩᱨᱜᱟᱹ ᱜᱷᱩᱴᱩ᱾ ᱟᱪᱪᱷᱟ, ᱟᱨ ᱱᱚᱰᱮ ᱞᱟᱜᱽᱬᱮ ᱮᱱᱮᱡ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱟᱪᱪᱷᱟ, ᱟᱨ ᱚᱠᱟᱛᱮ ᱡᱟᱹᱥᱛᱤ ᱵᱤᱱ ᱠᱩᱥᱤᱭᱟᱜᱼᱟ, ᱛᱩᱢᱫᱟᱜ ᱴᱟᱢᱟᱠ ᱛᱮ ᱪᱮ ᱱᱚᱝᱠᱟ ᱤᱞᱮᱠᱴᱨᱚᱱᱤᱠ ᱥᱟᱣᱩᱱᱰ ᱵᱚᱠᱥ ᱛᱮ? ᱛᱩᱢᱫᱟᱜ ᱴᱟᱢᱟᱠ ᱛᱮᱜᱮ᱾ ᱟᱪᱪᱷᱟ, ᱟᱹᱰᱤ ᱱᱟᱯᱟᱭ ᱜᱮ᱾ ᱟᱨ ᱡᱟᱣ ᱵᱤᱴᱤ, ᱟᱢ ᱫᱚ ᱢᱤᱫᱴᱮᱡ ᱢᱟᱱᱮ ᱚᱞᱪᱤᱠᱤ ᱡᱟᱱᱟᱢ ᱫᱟᱛᱟ, ᱡᱟᱦᱟᱸ ᱟᱹᱛᱩ ᱥᱩᱨ ᱨᱤᱱᱤᱡ ᱦᱚᱲ ᱠᱟᱱᱟᱢ, ᱛᱚ ᱟᱢ ᱚᱞᱪᱤᱠᱤᱢ ᱥᱟᱯᱳᱨᱴᱟ ᱪᱮ ᱵᱟᱝ? ᱦᱳᱭ, ᱥᱟᱯᱳᱨᱴ ᱜᱮ᱾ ᱚᱞᱪᱤᱠᱤ ᱛᱮ ᱚᱞᱚᱜ ᱮᱢ ᱵᱟᱲᱟᱭᱟ ᱪᱮ ᱵᱟᱝ? ᱵᱟᱝ ᱜᱮ, ᱵᱟᱹᱧ ᱵᱟᱰᱟᱭᱟ᱾ ᱵᱟᱹᱵᱤᱱ ᱵᱟᱲᱟᱭᱟ? ᱛᱚ ᱟᱹᱰᱤ ᱱᱟᱯᱟᱭ ᱜᱮ, ᱚᱱᱟ ᱦᱚᱸ ᱢᱤᱫᱴᱮᱡ ᱥᱟᱹᱨᱤ ᱠᱟᱛᱷᱟ ᱞᱟᱹᱭ ᱠᱮᱜᱼᱟ, ᱢᱟᱱᱮ ᱚᱞᱪᱤᱠᱤ ᱵᱟᱭ ᱵᱟᱲᱟᱭᱟ᱾ ᱛᱚ ᱟᱵᱚ ᱢᱤᱫᱴᱮᱡ ᱪᱮᱱᱮᱞ ᱯᱟᱥᱴᱟ ᱥᱮᱱ ᱠᱷᱚᱱᱟᱜ ᱚᱞᱪᱤᱠᱤ ᱯᱚᱛᱚᱵ ᱵᱚ ᱮᱢᱟᱭ ᱠᱟᱱᱟ᱾ ᱚᱞᱪᱤᱠᱤ ᱯᱚᱛᱚᱵ ᱥᱟᱵ ᱵᱤᱱ᱾ ᱤᱧ ᱨᱮᱰᱤ᱾ ᱱᱚᱰᱮ ᱱᱟᱦᱟᱜ ᱡᱟᱦᱟᱸ ᱪᱮ ᱵᱚᱰᱟᱢᱟᱨᱟ ᱟᱹᱛᱩ ᱨᱮ ᱱᱟᱦᱟᱜ ᱡᱟᱦᱟᱸ ᱞᱟᱜᱽᱲᱮ ᱮᱱᱮᱡ ᱛᱟᱦᱮᱸ ᱠᱟᱱᱟ, ᱚᱱᱟ ᱞᱟᱜᱽᱲᱮ ᱮᱱᱮᱡ ᱨᱮ ᱱᱟᱦᱟᱜ ᱡᱟᱦᱟᱸ ᱯᱨᱟᱭᱤᱡᱽ ᱠᱚ ᱫᱚᱦᱚ ᱞᱮᱫᱼᱟ, ᱚᱱᱟ ᱯᱨᱟᱭᱤᱡᱽ ᱵᱷᱤᱛᱟᱹᱨ ᱠᱷᱚᱱᱟᱜ ᱫᱚ ᱢᱤᱫᱴᱮᱡ ᱥᱴᱤᱞ ᱦᱚᱱᱰᱟ ᱯᱨᱟᱭᱤᱡᱽ ᱛᱟᱦᱮᱸ ᱠᱟᱱᱟ, ᱚᱱᱟ ᱨᱮᱠᱤᱱ ᱦᱚᱠᱫᱟᱨ ᱠᱤᱱ ᱦᱩᱭ ᱟᱠᱟᱱᱟ ᱟᱨ ᱟᱹᱠᱤᱱᱟᱜ ᱩᱯᱨᱩᱢ ᱵᱚ ᱠᱩᱞᱤ ᱠᱤᱱᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱫᱚ? ᱵᱚᱵᱤᱛᱟ ᱦᱟᱸᱥᱫᱟ᱾ ᱟᱪᱪᱷᱟ, ᱚᱠᱟ ᱠᱷᱚᱱᱟᱜ ᱵᱤᱱ ᱦᱮᱡ ᱟᱠᱟᱱᱟ? ᱪᱟᱸᱫᱤᱠᱷᱩᱢᱟ᱾ ᱟᱪᱪᱷᱟ, ᱟᱹᱰᱤ ᱱᱟᱯᱟᱭ ᱜᱮ᱾ ᱛᱮᱦᱮᱧ ᱞᱟᱜᱽᱲᱮ ᱮᱱᱮᱡ ᱨᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ ᱵᱤᱱ ᱵᱩᱡᱷᱟᱹᱣ ᱠᱮᱜᱼᱟ᱾ ᱛᱚ ᱛᱮᱦᱮᱧ ᱟᱵᱚ ᱱᱚᱜᱼᱚ ᱱᱚᱝᱠᱟ ᱢᱟᱱᱮ ᱥᱟᱱᱛᱟᱲ ᱥᱚᱢᱟᱡᱽ ᱨᱮ ᱚᱠᱟ ᱠᱚᱨᱮ ᱪᱚ ᱥᱟᱣᱩᱱᱰ ᱵᱚᱠᱥ ᱠᱚᱛᱮ ᱠᱚ ᱮᱱᱮᱡ ᱠᱟᱱᱟ, ᱚᱠᱟ ᱠᱚᱨᱮ ᱪᱚ ᱛᱩᱢᱫᱟᱜ ᱠᱚᱛᱮ ᱠᱚ ᱮᱱᱮᱡ ᱠᱟᱱᱟ, ᱚᱠᱟ ᱵᱤᱱ ᱠᱩᱥᱤᱭᱟᱜᱼᱟ ᱟᱹᱵᱤᱱ? ᱛᱩᱢᱫᱟᱜ᱾ ᱛᱩᱢᱫᱟᱜ? ᱟᱪᱪᱷᱟ, ᱟᱹᱰᱤ ᱥᱟᱨᱦᱟᱣ ᱜᱮ᱾ ᱟᱨ ᱚᱞ ᱪᱤᱠᱤ ᱚᱞᱚᱜ ᱫᱚᱵᱤᱱ ᱵᱟᱲᱟᱭᱟ ᱪᱮ ᱵᱟᱝ? ᱵᱟᱝᱟ᱾ ᱛᱚ ᱚᱞ ᱪᱤᱠᱤ ᱯᱚᱛᱚᱵ ᱞᱮ ᱮᱢᱟᱵᱤᱱ ᱠᱷᱟᱱ ᱚᱞᱚᱜ ᱟᱵᱤᱱ? ᱟᱨ ᱩᱲᱤᱭᱟ ᱢᱤᱰᱤᱭᱟᱢ ᱛᱮᱫᱚ ᱛᱤᱱᱟᱹᱜ ᱨᱮᱵᱤᱱ ᱯᱟᱲᱦᱟᱜ ᱠᱟᱱᱟ? ᱯᱞᱟᱥ 1, ᱯᱷᱟᱥᱴ ᱤᱭᱟᱨ᱾ ᱟᱪᱪᱷᱟ, ᱟᱹᱰᱤ ᱥᱟᱨᱦᱟᱣ ᱜᱮ, ᱱᱟᱯᱟᱭ ᱜᱮ᱾ ᱟᱨ ᱛᱚᱵᱮ ᱱᱤᱛᱚᱜ ᱱᱚᱣᱟ ᱨᱟᱦᱟ ᱨᱟᱦᱟᱞᱟ ᱪᱮᱱᱮᱞ ᱯᱟᱥᱴᱟ ᱥᱮᱱ ᱠᱷᱚᱱᱟᱜ ᱚᱞ ᱪᱤᱠᱤ ᱯᱚᱛᱚᱵ ᱞᱮ ᱮᱢᱟ ᱠᱤᱱᱟ᱾ ᱫᱟ, ᱯᱚᱛᱚᱵ ᱟᱹᱜᱩᱭ ᱵᱤᱱ᱾